Good morning everyone. ᱛᱚ ᱤᱧᱟᱹᱜ ᱥᱴᱟᱨᱴ ᱮᱱ ᱛᱤᱧᱟᱹ ᱰᱮᱞᱤ ᱨᱩᱴᱤᱱ ᱥᱮᱛᱟᱜ ᱨᱮᱱᱟᱜ᱾ ᱛᱚ ᱛᱮᱦᱮᱧ ᱫᱚ ᱱᱟᱦᱟᱜ ᱱᱚᱣᱟ ᱠᱚᱸᱦᱰᱟ ᱟᱲᱟᱜ ᱤᱧ ᱪᱟᱞᱟᱣᱮᱜᱼᱟ᱾ ᱠᱚᱸᱦᱰᱟ ᱟᱲᱟᱜ ᱜᱮ ᱩᱛᱩ ᱦᱩᱭᱩᱜᱼᱟ᱾ ᱟᱨ ᱛᱮᱦᱮᱧ ᱫᱚ ᱵᱤᱴᱤ ᱟᱡ ᱠᱟᱹᱠᱤ ᱧᱤᱫᱟᱹᱭ ᱦᱮᱡ ᱟᱠᱟᱱᱟᱭ, ᱯᱩᱨᱤ ᱪᱟᱞᱟᱣ ᱞᱮᱱᱟᱭ᱾ ᱛᱚ ᱵᱟᱭᱜᱚᱱᱵᱟᱲᱤᱭᱟ ᱥᱴᱮᱥᱚᱱ ᱨᱮ ᱟᱬᱜᱚᱭᱮᱱᱟᱭ ᱟᱨ ᱚᱸᱰᱮ ᱠᱷᱚᱱ ᱜᱮ ᱦᱟᱥᱵᱮᱱᱰ ᱟᱹᱜᱩ ᱠᱮᱫᱮᱭᱟᱭ ᱚᱲᱟᱜ ᱛᱮ᱾ ᱛᱚ ᱛᱮᱦᱮᱧ ᱫᱚ ᱱᱟᱦᱟᱜ ᱵᱤᱴᱤ ᱦᱮᱡ ᱟᱠᱟᱱ ᱠᱷᱟᱹᱛᱤᱨ ᱛᱮ ᱡᱚᱜ ᱡᱷᱟᱲ ᱠᱚᱫᱚᱭ ᱜᱚᱲᱚ ᱵᱟᱲᱟᱭᱤᱧ ᱠᱟᱱᱟᱭ, ᱚᱱᱟ ᱪᱤᱠᱟᱹ ᱩᱥᱟᱹᱨᱟᱜ ᱠᱟᱱ ᱛᱤᱧᱟᱹ ᱠᱟᱹᱢᱤ ᱠᱚ᱾ ᱛᱚ ᱤᱧ ᱥᱮᱛᱟᱜ ᱥᱮᱛᱟᱜ ᱨᱮ ᱠᱚᱸᱦᱰᱟ ᱟᱲᱟᱜ ᱥᱟᱞᱟᱧ ᱪᱷᱩᱴᱟᱹᱣ ᱮᱱᱟ ᱟᱨ ᱵᱤᱴᱤ ᱟᱡ ᱠᱟᱹᱠᱤ ᱫᱚ ᱚᱲᱟᱜ ᱠᱚ ᱡᱚᱜ ᱡᱷᱟᱲ ᱩᱰᱩᱠ ᱜᱚᱲᱚ ᱟᱹᱫᱤᱧᱟᱭ᱾ ᱟᱨ ᱟᱡᱟᱜ ᱦᱚᱸ ᱛᱮᱦᱮᱧ ᱨᱩᱣᱟᱹᱲ ᱨᱮᱱᱟᱜ ᱢᱮᱱᱟᱜᱼᱟ, ᱪᱮᱫᱟᱜ ᱥᱮ ᱯᱷᱚᱨᱢ ᱯᱷᱤᱞᱟᱯ ᱢᱮᱱᱟᱜ ᱛᱟᱭᱟ᱾ ᱟᱨ ᱱᱤᱛᱚᱜ ᱡᱩᱫᱤ ᱚᱠᱚᱭ ᱠᱚ ᱵᱟᱯᱮ ᱵᱟᱲᱟᱭ ᱠᱷᱟᱱ, ᱡᱟᱦᱟᱸᱭ ᱠᱚ ᱢᱟᱨᱮ ᱥᱟᱵᱥᱠᱨᱟᱭᱵᱟᱨ, ᱩᱱᱠᱩ ᱢᱟᱧ ᱞᱟᱹᱭ ᱟᱠᱟᱫ ᱠᱚᱯᱮ ᱜᱮᱭᱟ ᱠᱤ ᱵᱤᱴᱤ ᱫᱚ ᱱᱤᱛᱚᱜ ᱫᱚ ᱯᱤᱡᱤ ᱮᱫᱟᱭ ᱟᱨ ᱱᱚᱨᱛᱷ ᱳᱰᱤᱥᱟ ᱤᱭᱩᱱᱤᱵᱷᱟᱨᱥᱤᱴᱤ ᱱᱚᱰᱮ ᱵᱟᱨᱤᱯᱚᱫᱟ ᱚᱴᱳᱱᱚᱢᱟᱥ ᱠᱚᱞᱮᱡᱽ ᱨᱮᱜᱮ᱾ ᱛᱚ ᱩᱱᱤ ᱡᱚᱜ ᱡᱷᱟᱲ ᱠᱚᱭ ᱪᱷᱩᱴᱟᱹᱣ ᱮᱱ ᱛᱟᱹᱞᱤᱧᱟ᱾ ᱟᱨ ᱱᱚᱜᱼᱚ ᱱᱚᱝᱠᱟ ᱦᱮᱡ ᱞᱮᱱᱠᱷᱟᱱ ᱠᱚ ᱵᱚᱭᱦᱟ ᱠᱩᱲᱤ ᱠᱚᱫᱚ ᱫᱟᱹᱭ ᱛᱮᱧᱟᱝ ᱚᱲᱟᱜ ᱨᱮᱫᱚ ᱠᱟᱹᱢᱤ ᱠᱚᱜᱮ ᱵᱷᱮᱡᱟ ᱵᱟᱲᱟ ᱠᱚᱣᱟᱢ᱾ ᱛᱚ ᱵᱤᱴᱤ ᱱᱚᱛᱮ ᱨᱮ ᱨᱮᱰᱤ ᱵᱟᱲᱟ ᱠᱟᱛᱮ ᱜᱤᱛᱤᱡ ᱨᱩᱣᱟᱹᱲ ᱟᱠᱟᱱᱟᱭ᱾ ᱟᱨ ᱥᱮᱛᱟᱜ ᱥᱮᱛᱟᱜ ᱨᱮ ᱯᱩᱨᱟᱹᱭ ᱟᱹᱲᱥᱟᱹᱜ ᱠᱟᱱᱟᱭ᱾ ᱛᱚ ᱥᱮᱛᱟᱜ ᱥᱮᱛᱟᱜ ᱨᱮ ᱟᱡ ᱵᱟᱵᱟ ᱥᱟᱞᱟᱜ ᱥᱠᱩᱞᱤᱧ ᱵᱷᱮᱡᱟ ᱜᱚᱫ ᱠᱟᱫᱮᱭᱟ᱾ ᱩᱱᱤ ᱪᱟᱞᱟᱣ ᱮᱱᱟᱭ ᱥᱠᱩᱞ, ᱟᱨ ᱟᱡ ᱥᱠᱩᱞ ᱪᱟᱞᱟᱣ ᱯᱚᱨᱮ ᱚᱲᱟᱜ ᱨᱮᱱᱟᱜ ᱵᱟᱹᱠᱤ ᱠᱟᱹᱢᱤ ᱠᱚ ᱡᱟᱦᱟᱸ, ᱚᱱᱟ ᱫᱚ ᱵᱟᱱᱟᱨ ᱵᱚᱭᱦᱟ ᱠᱩᱲᱤ ᱢᱮᱥᱟ ᱛᱮᱞᱤᱧ ᱠᱟᱹᱢᱤ ᱠᱮᱜᱼᱟ᱾ ᱵᱤᱴᱤ ᱩᱛᱩ ᱠᱚᱭ ᱜᱮᱫ ᱟᱹᱫᱤᱧᱟᱭ᱾ ᱟᱨ ᱱᱚᱣᱟ ᱫᱚ ᱠᱚᱸᱦᱰᱟ ᱵᱟᱦᱟ ᱨᱮᱱᱟᱜ ᱯᱤᱴᱷᱟᱹ ᱠᱟᱱᱟ, ᱛᱚ ᱵᱮᱱᱟᱣᱮᱫ ᱟᱹᱧ᱾ ᱟᱨ ᱱᱚᱛᱮ ᱨᱮ ᱛᱚᱣᱟ ᱦᱚᱸ ᱫᱩᱦᱟᱹᱣ ᱦᱩᱭ ᱵᱟᱲᱟ ᱠᱟᱛᱮᱫ ᱛᱚᱣᱟ ᱠᱚᱦᱚᱸ ᱞᱚᱞᱚ ᱵᱟᱲᱟ ᱦᱩᱭᱩᱜ ᱠᱟᱱᱟ᱾ ᱟᱨ ᱛᱮᱦᱮᱧ ᱫᱚ ᱱᱟᱦᱟᱜ ᱰᱷᱮᱨ ᱜᱮ ᱛᱚᱣᱟ ᱫᱚᱧ ᱫᱩᱦᱟᱹᱣ ᱟᱠᱟᱫᱼᱟ, 1 ᱞᱤᱴᱟᱨ ᱜᱟᱱ ᱯᱟᱞᱮᱱ ᱦᱩᱭᱩᱜᱼᱟ᱾ ᱛᱚ ᱚᱱᱟ ᱠᱚ ᱪᱟᱵᱟ ᱵᱟᱲᱟ ᱠᱟᱛᱮ ᱵᱟᱹᱴᱤ ᱜᱟᱥᱟᱣ ᱜᱤᱛᱤᱞ, ᱛᱮᱦᱮᱧ ᱫᱚ ᱡᱷᱚᱛᱚᱱᱟᱜ ᱠᱟᱹᱢᱤ ᱨᱮᱜᱮ ᱵᱤᱴᱤ ᱟᱡ ᱠᱟᱹᱠᱤ ᱫᱚᱢᱮ ᱜᱚᱲᱚ ᱟᱹᱫᱤᱧᱟ᱾ ᱟᱨ ᱩᱱ ᱫᱚ 4ᱴᱟ ᱥᱚᱢᱚᱭ ᱫᱚ ᱤᱫᱤ ᱦᱚᱴᱚ ᱠᱟᱫᱮᱭᱟᱞᱮ᱾ ᱛᱚ ᱟᱡ ᱪᱟᱞᱟᱣ ᱯᱚᱨᱮ ᱤᱧᱤᱧ ᱪᱟᱞᱟᱣ ᱮᱱᱟ ᱰᱟᱹᱝᱨᱤ ᱪᱟᱹᱰᱭᱟᱹᱣ ᱞᱮᱫ ᱠᱚ ᱛᱟᱦᱮᱱᱤᱧ ᱩᱱᱠᱩ ᱟᱹᱜᱩ ᱵᱟᱠᱷᱨᱟ᱾ ᱟᱨ ᱟᱞᱮ ᱥᱮᱱ ᱫᱚ ᱥᱚᱠᱛᱚᱭ ᱡᱟᱹᱯᱩᱫᱮᱜᱼᱟᱭ, ᱯᱩᱨᱟᱹ ᱡᱷᱚᱢᱚᱨ ᱡᱷᱚᱢᱚᱨ, ᱛᱚ ᱞᱚᱦᱚᱫ ᱪᱟᱵᱟᱭᱮᱱᱟᱹᱧ ᱟᱹᱜᱩ ᱵᱟᱲᱟ ᱛᱮᱜᱮ ᱰᱟᱹᱝᱨᱤ᱾ ᱯᱩᱱᱭᱟᱹ ᱰᱟᱹᱝᱨᱤ ᱪᱟᱹᱰᱭᱟᱹᱣ ᱦᱩᱭ ᱞᱮᱱ ᱛᱟᱦᱮᱸᱫ᱾ ᱟᱨ ᱱᱩᱠᱤᱱ ᱫᱚ ᱵᱟᱨᱭᱟ ᱫᱟᱢᱠᱚᱢ ᱠᱟᱱᱟ ᱠᱤᱱ, ᱛᱚ ᱱᱩᱠᱤᱱᱤᱧ ᱟᱹᱜᱩ ᱠᱟᱛᱮ ᱤᱧ ᱛᱚᱞ ᱵᱟᱲᱟ ᱠᱟᱜ ᱠᱤᱱᱟ᱾ ᱟᱨ ᱛᱮᱦᱮᱧ ᱢᱤᱫᱴᱟᱝ ᱮᱠᱥᱤᱰᱮᱱᱴ ᱞᱮᱠᱟ ᱦᱩᱭᱮᱱᱟ ᱤᱧᱟᱹᱜ ᱯᱷᱳᱱ ᱥᱟᱶ᱾ ᱛᱚ ᱵᱷᱤᱰᱤᱭᱳ ᱥᱩᱴ ᱵᱟᱠᱷᱨᱟᱧ ᱫᱚᱦᱚ ᱞᱮᱫᱼᱟ, ᱠᱤᱱᱛᱩ ᱧᱩᱨ ᱮᱱᱟ᱾ ᱤᱱᱟᱹ ᱯᱚᱨᱮ ᱛᱮ ᱛᱟᱨᱟᱥᱤᱧ ᱵᱮᱲᱟ ᱞᱩᱜᱽᱲᱤ ᱠᱚ ᱯᱟᱞᱟᱴ ᱵᱟᱲᱟ ᱠᱟᱛᱮ ᱚᱫᱟ ᱪᱟᱵᱟ ᱞᱮᱱ ᱛᱟᱦᱮᱱᱤᱧ᱾ ᱵᱟᱵᱟ ᱛᱟᱹᱠᱤᱱ ᱵᱟᱠᱷᱨᱟ ᱪᱟᱧ ᱵᱮᱱᱟᱣ ᱠᱮᱜᱼᱟ᱾ ᱟᱨ ᱩᱱᱠᱤᱱ ᱚᱱᱟ ᱪᱟ ᱜᱮ ᱮᱢ ᱵᱟᱲᱟ ᱠᱟᱛᱮ ᱤᱧ ᱧᱤᱫᱟᱹ ᱨᱮᱱᱟᱜ ᱰᱤᱱᱟᱨ ᱵᱟᱠᱷᱨᱟ ᱯᱨᱤᱯᱟᱨᱮᱥᱚᱱ ᱠᱮᱜᱼᱟᱹᱧ᱾ ᱚᱱᱟ ᱠᱚ ᱪᱟᱵᱟ ᱵᱟᱲᱟᱛᱮ 7:30 ᱦᱩᱭᱱᱟ᱾ ᱟᱨ ᱤᱧᱟᱹᱜ ᱯᱟᱲᱦᱟᱣ ᱤᱧᱤᱧ ᱥᱴᱟᱨᱴ ᱠᱮᱜᱼᱟ᱾ ᱛᱚ ᱡᱟᱦᱟᱸ ᱛᱤᱱᱟᱹᱝ ᱜᱮ ᱵᱤᱜᱤᱱᱟᱨ ᱢᱮᱱᱟᱜ ᱠᱚᱣᱟ, ᱩᱱᱠᱩ ᱢᱟᱱᱮ ᱦᱟᱣᱩᱥ ᱣᱟᱭᱤᱯᱷ ᱠᱚ, ᱩᱱᱠᱩ ᱠᱚᱫᱚ ᱟᱹᱰᱤ ᱡᱳᱨ ᱯᱨᱚᱵᱞᱮᱢ ᱠᱚ ᱯᱷᱮᱥ ᱟᱠᱚ ᱱᱚᱣᱟ ᱨᱩᱴᱤᱱ ᱠᱚ ᱢᱟᱱᱮ ᱠᱚᱢᱯᱞᱤᱴ ᱟᱛᱮ ᱯᱟᱲᱦᱟᱜ ᱫᱩᱲᱩᱵ ᱞᱟᱹᱜᱤᱫ, ᱰᱮᱞᱤ ᱨᱩᱴᱤᱱ ᱡᱟᱦᱟᱸ ᱛᱟᱵᱚᱱ᱾ ᱛᱚ ᱤᱧᱟᱹᱜ ᱦᱚᱸ ᱚᱱᱠᱟ ᱜᱮ ᱦᱩᱭᱩᱜ ᱜᱮᱭᱟ ᱯᱨᱚᱵᱞᱮᱢ ᱫᱚ᱾ ᱛᱚ ᱛᱮᱦᱮᱧ ᱫᱚᱧ ᱢᱚᱱᱮ ᱞᱮᱫᱼᱟ 2 ᱜᱷᱚᱱᱴᱟ ᱨᱮᱱᱟᱜ ᱥᱴᱟᱰᱤ ᱥᱚᱞᱴ ᱦᱟᱛᱟᱣᱟᱹᱧ ᱢᱮᱱᱛᱮ᱾ ᱛᱚ ᱚᱱᱟ ᱦᱤᱥᱟᱹᱵ ᱛᱮ 2 ᱜᱷᱚᱱᱴᱟ ᱪᱮᱫ ᱞᱮᱠᱟᱛᱮ ᱯᱟᱲᱦᱟᱜ ᱟᱹᱧ, ᱚᱱᱟ ᱠᱷᱟᱹᱛᱤᱨ ᱛᱮ 7ᱴᱟ, 7:30ᱴᱟ ᱛᱮᱜᱮ ᱤᱥᱤᱱ ᱵᱟᱥᱟᱝ ᱤᱧ ᱪᱟᱵᱟ ᱜᱚᱫ ᱞᱮᱫ ᱛᱟᱦᱮᱸᱫ ᱟᱨ ᱦᱮᱡ ᱠᱟᱛᱮ ᱯᱟᱲᱦᱟᱜ ᱤᱧ ᱫᱩᱲᱩᱵ ᱮᱱᱟ᱾ ᱛᱚ ᱫᱤᱱᱚᱥᱟᱨᱟ ᱠᱟᱹᱢᱤ ᱵᱟᱲᱟ ᱠᱟᱜ ᱟᱢ ᱥᱮ ᱞᱟᱸᱜᱟ ᱜᱮ ᱵᱩᱡᱷᱟᱹᱜᱼᱟ, ᱯᱟᱲᱦᱟᱣ ᱫᱩᱲᱩᱵ ᱞᱮᱱᱠᱷᱟᱱ ᱡᱟᱹᱯᱤᱫ ᱦᱤᱡᱩᱜᱼᱟ᱾ ᱚᱱᱟ ᱪᱤᱠᱟᱹᱛᱮ ᱢᱟᱱᱮ ᱤᱧ ᱫᱚ ᱯᱩᱨᱟᱹ ᱞᱟᱣᱩᱰᱞᱤ ᱯᱟᱲᱦᱟᱣ ᱟᱹᱧ, ᱱᱚᱝᱠᱟ ᱢᱚᱱᱮ ᱢᱚᱱᱮᱛᱮ ᱯᱟᱲᱦᱟᱣ ᱞᱮᱠᱷᱟᱱ ᱫᱚ ᱡᱟᱹᱯᱤᱫ ᱦᱤᱡᱩᱜᱼᱟ, ᱟᱫᱚ ᱫᱩᱫᱽᱞᱩᱢ ᱥᱟᱱᱟᱦᱟ᱾ ᱛᱚ ᱜᱤᱫᱽᱨᱟᱹ ᱠᱚ ᱡᱟᱦᱟᱸ ᱞᱮᱠᱟ ᱠᱚ ᱯᱟᱲᱦᱟᱜ ᱟᱠᱚ ᱡᱳᱨ ᱥᱳᱨ, ᱚᱱᱠᱟ ᱜᱮ ᱯᱩᱨᱟᱹ ᱟᱣᱟᱡᱽ ᱟᱣᱟᱡᱽ ᱟᱛᱮ ᱯᱟᱲᱦᱟᱜ ᱟᱹᱧ᱾ ᱟᱨ ᱵᱤᱴᱤ ᱦᱚᱸ ᱥᱟᱶ ᱨᱮ ᱯᱟᱲᱦᱟᱜ ᱤᱧ ᱫᱩᱲᱩᱵ ᱟᱠᱟᱫᱮᱭᱟ, ᱢᱮᱱᱠᱷᱟᱱ ᱩᱱᱤ ᱫᱚ ᱯᱟᱲᱦᱟᱣ ᱫᱚ ᱵᱟᱭ ᱯᱟᱲᱦᱟᱜ ᱠᱟᱱᱟᱭ᱾ ᱛᱚ ᱫᱩᱲᱩᱵ ᱜᱤᱧ ᱫᱩᱲᱩᱵ ᱟᱠᱟᱫᱮᱭᱟ, ᱢᱤᱫ ᱡᱚᱠᱷᱟᱡ ᱫᱟᱠᱟᱭ ᱠᱷᱚᱡᱚᱜ ᱠᱟᱱᱟᱭ, ᱢᱤᱫ ᱡᱚᱠᱷᱟᱡ ᱫᱟᱜ ᱮ ᱠᱷᱚᱡᱚᱜ ᱠᱟᱱᱟᱭ, ᱢᱤᱫ ᱡᱚᱠᱷᱟᱡ ᱦᱟᱱᱟ ᱱᱟᱣᱟ ᱚᱱᱠᱟ᱾ ᱢᱮᱱᱠᱷᱟᱱ ᱪᱮᱫ ᱦᱚᱸ ᱵᱟᱝ ᱠᱟᱱᱟ, ᱪᱚᱞᱚ ᱥᱟᱶ ᱨᱮ ᱫᱩᱲᱩᱵ ᱟᱠᱟᱱᱟᱭ᱾ ᱛᱚ ᱟᱡ ᱦᱚᱸ ᱤᱧ ᱥᱟᱞᱟᱜ ᱫᱩᱲᱩᱵ ᱠᱟᱛᱮ ᱦᱟᱱᱟ ᱱᱟᱣᱟ ᱡᱟᱦᱟᱱᱟᱜ ᱜᱮ ᱠᱚᱨᱟᱣ ᱵᱟᱲᱟᱭᱮᱫᱼᱟ᱾ ᱛᱚ ᱱᱩᱭ ᱫᱩᱲᱩᱵ ᱛᱷᱤᱨ ᱦᱚᱪᱚ ᱫᱚ ᱢᱩᱥᱠᱤᱞ ᱠᱟᱛᱷᱟ ᱠᱟᱱᱟ, ᱥᱚᱠᱛᱚᱭ ᱫᱟᱹᱲ ᱟᱹᱪᱩᱨᱚᱜᱼᱟᱭ ᱱᱩᱭ ᱫᱚ᱾ ᱢᱟᱱᱮ ᱟᱹᱰᱤ ᱪᱷᱤᱴᱯᱤᱴ ᱜᱤᱫᱽᱨᱟᱹ ᱠᱟᱱᱟᱭ᱾ ᱛᱚ ᱫᱩᱲᱩᱵ ᱧᱚᱜ ᱦᱚᱪᱚ ᱠᱟᱫᱮᱭᱟᱹᱧ ᱟᱨ ᱤᱧᱤᱧ ᱥᱴᱟᱨᱴ ᱠᱮᱫ ᱛᱤᱧᱟᱹ ᱛᱮᱦᱮᱧ ᱫᱚ ᱮᱥᱮᱱᱴ ᱴᱩ ᱤᱱᱰᱤᱭᱟ ᱨᱮᱱᱟᱜ, ᱡᱮᱱᱟᱨᱮᱞ ᱱᱚᱞᱮᱡᱽ ᱠᱚᱫᱚ ᱮᱥᱮᱱᱴ ᱴᱩ ᱤᱱᱰᱤᱭᱟ ᱨᱮᱱᱟᱜ ᱤᱧ ᱯᱟᱲᱦᱟᱣᱮᱫ ᱛᱟᱦᱮᱱ᱾ ᱛᱚ ᱥᱴᱟᱨᱴᱤᱝ ᱜᱮ ᱱᱤᱛᱚᱜ ᱫᱚ ᱱᱟᱦᱟᱜ ᱵᱚᱱ ᱥᱴᱟᱨᱴᱤᱝ ᱮᱜᱼᱟ ᱥᱮ, ᱟᱫᱚ ᱥᱴᱟᱨᱴᱤᱝ ᱠᱷᱚᱱᱟᱜ ᱜᱮᱵᱚᱱ ᱥᱴᱟᱨᱴ ᱮᱜᱼᱟ᱾ ᱟᱨ ᱥᱮᱵᱚᱠ ᱥᱮᱵᱤᱠᱟ ᱞᱟᱹᱜᱤᱫ ᱫᱚ ᱯᱨᱤᱯᱟᱨᱮᱥᱚᱱ ᱞᱟᱹᱜᱤᱫ ᱱᱤᱛᱚᱜ ᱫᱚ ᱤᱧ ᱴᱷᱮᱱ ᱴᱟᱭᱤᱢ ᱵᱟᱹᱪᱩᱜ ᱟᱱᱟ, ᱚᱱᱟ ᱪᱤᱠᱟᱹ ᱤᱧ ᱫᱚ ᱮᱛᱚᱦᱚᱵ ᱠᱷᱚᱱ ᱜᱮ ᱯᱨᱤᱯᱟᱨᱮᱥᱚᱱ ᱤᱧ ᱮᱦᱚᱵ ᱠᱮᱫ ᱛᱤᱧᱟᱹ᱾ ᱛᱚ ᱚᱱᱟ ᱠᱚᱫᱚ ᱡᱟᱦᱟᱱ ᱜᱮ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱤᱧ ᱫᱚ ᱜᱤᱫᱽᱨᱟᱹ ᱠᱷᱚᱱ ᱜᱮ ᱳᱰᱤᱭᱟ ᱢᱤᱰᱤᱭᱟᱢ ᱨᱤᱧ ᱯᱟᱲᱦᱟᱣ ᱟᱠᱟᱱᱟ᱾ ᱟᱨ ᱢᱟᱱᱮ ᱠᱚᱞᱮᱡᱽ ᱥᱚᱢᱚᱭ ᱦᱚᱸ ᱟᱨᱴᱥ ᱥᱴᱨᱤᱢ ᱤᱫᱤᱭᱟᱛᱮ ᱜᱤᱧ ᱯᱟᱲᱦᱟᱣ ᱟᱠᱟᱱᱟ, ᱚᱱᱟ ᱪᱤᱠᱟᱹ ᱤᱧᱟᱹᱜ ᱤᱝᱞᱤᱥ ᱫᱚ ᱠᱟᱹᱡ ᱩᱱᱟᱹᱜ ᱵᱮᱥ ᱵᱟᱝᱟ᱾ The Indus Valley Civilization was an ancient civilization thriving along the Indus River and the Ghaggar-Hakra River. The river is known as Ghaggar before the Ottu Barrage in Haryana and as the Hakra downstream of the barrage, in what is now Pakistan and northwest India. Among their name of the civilization is the Harappan civilization, in reference to its first advanced city of Harappa, an Alternative term of the culture is Saraswati Sindhu civilization, based on the fact that most of the Indus Valley sites have been found at the Ghaggar-Hakra River. R.B. Dayaram Sahani first discovered Harappa on Ravi River in 1921. R.D. Banerjee discovered Mohenjo-daro or Mound of the Dead on Indus River in 1922. Sir John Marshall played a crucial role in both those. Sir John Marshall played a crucial role in both those. ᱟᱨ ᱢᱤᱫᱴᱟᱝ ᱠᱟᱛᱷᱟ ᱦᱩᱭᱩᱜ ᱠᱟᱱᱟ, ᱢᱟᱱᱮ ᱢᱮᱨᱮᱡᱽ ᱦᱩᱭ ᱟᱠᱟᱱ ᱛᱤᱧᱟᱹ 2020 ᱨᱮ, ᱟᱨ ᱤᱧ ᱯᱟᱲᱦᱟᱣ ᱤᱧ ᱵᱟᱹᱜᱤ ᱠᱟᱱᱟ 2017 ᱨᱮ, ᱟᱨ ᱫᱩᱥᱨᱟᱹ ᱢᱟᱱᱮ ᱨᱤᱥᱴᱟᱨᱴ ᱤᱧ ᱯᱟᱲᱦᱟᱜ ᱱᱟᱦᱟᱜ ᱪᱟᱞᱟᱣᱮᱱ ᱥᱮᱨᱢᱟ ᱠᱷᱚᱱᱟᱜ᱾ ᱛᱚ ᱵᱷᱟᱹᱵᱤ ᱫᱟᱲᱮᱭᱟᱜ ᱠᱟᱱᱟ ᱯᱮ ᱛᱤᱱᱟᱹᱜ ᱫᱤᱱ ᱜᱮᱯᱥ ᱢᱮᱱᱟᱜᱼᱟ, ᱟᱨ ᱴᱳᱴᱟᱞᱤ ᱵᱩᱦᱤ ᱠᱚ ᱡᱚᱴᱮᱫ ᱠᱚ ᱵᱟᱝ ᱦᱩᱭ ᱠᱟᱱᱟ᱾ ᱤᱱᱟᱹ ᱠᱷᱟᱱ ᱫᱚ ᱪᱮᱫ ᱪᱤᱠᱟᱹᱜ ᱠᱟᱱᱟ ᱡᱮ ᱢᱟᱱᱮ ᱯᱟᱲᱦᱟᱣ ᱨᱮᱱᱟᱜ ᱡᱟᱦᱟᱸ ᱴᱚᱪ ᱛᱟᱦᱮᱸ ᱠᱟᱱᱟ ᱚᱱᱟ ᱟᱲᱟᱜ ᱟᱠᱟᱱ ᱠᱷᱟᱱ ᱫᱚ ᱚᱱᱠᱟ ᱟᱨ ᱠᱚᱱᱴᱤᱱᱤᱭᱩᱥᱞᱤ ᱯᱟᱲᱦᱟᱣ ᱠᱚᱦᱚᱸ ᱵᱟᱝ ᱥᱟᱱᱟ ᱠᱟᱱᱟ᱾ ᱟᱨ ᱠᱚᱱᱯᱷᱤᱰᱮᱱᱴ ᱚᱱᱠᱟ ᱵᱟᱭ ᱵᱩᱡᱷᱟᱹᱜ ᱠᱟᱱᱟ, ᱛᱚ ᱵᱟᱹᱭ ᱵᱟᱹᱭ ᱛᱮ ᱠᱚᱱᱯᱷᱤᱰᱮᱱᱴ ᱟᱹᱜᱩ ᱦᱩᱭᱩᱜ ᱠᱟᱱᱟ᱾ ᱟᱨ ᱤᱝᱞᱤᱥ ᱢᱤᱰᱤᱭᱟᱢ ᱨᱮᱱᱟᱜ ᱯᱟᱲᱦᱟᱣ ᱢᱟᱱᱮ ᱪᱮᱫ, ᱱᱤᱛᱚᱜ ᱡᱩᱫᱤ ᱠᱚᱢᱯᱤᱴᱤᱴᱤᱵᱷ ᱮᱠᱡᱟᱢ ᱞᱟᱹᱜᱤᱫ ᱡᱟᱦᱟᱱᱟᱜ ᱮᱢ ᱯᱨᱤᱯᱟᱨᱮᱥᱚᱱ ᱠᱷᱟᱱ ᱫᱚ ᱚᱱᱟ ᱟᱨᱴᱥ ᱥᱮ ᱡᱟᱦᱟᱸ ᱞᱮᱠᱟ ᱳᱰᱤᱭᱟ ᱛᱮᱢ ᱯᱟᱲᱦᱟᱣ ᱠᱚᱜᱼᱟ, ᱚᱱᱟ ᱫᱚ ᱠᱟᱹᱢᱤ ᱵᱟᱭ ᱮᱢᱟᱭ᱾ ᱟᱨ ᱡᱟᱹᱥᱛᱤ ᱡᱟᱫᱟᱛᱟᱨ ᱟᱢ ᱢᱟᱱᱮ ᱤᱝᱞᱤᱥ ᱛᱮᱜᱮ ᱡᱩᱫᱤ ᱯᱟᱲᱦᱟᱜ ᱠᱷᱟᱱ ᱫᱚ ᱱᱳᱴᱥ ᱠᱚᱦᱚᱸᱢ ᱧᱟᱢᱟ, PDF ᱠᱚᱦᱚᱸ ᱮᱵᱷᱮᱞᱮᱵᱚᱞ ᱛᱟᱦᱮᱱᱟ᱾ ᱟᱨ ᱠᱟᱛᱷᱟ ᱦᱩᱭᱩᱜ ᱠᱟᱱᱟ, ᱞᱟᱣᱩᱰᱞᱤ ᱡᱟᱦᱟᱸᱧ ᱯᱟᱲᱦᱟᱜ ᱠᱟᱱᱟ ᱚᱱᱟ ᱨᱮᱫᱚ ᱡᱟᱹᱯᱤᱫ ᱵᱟᱝ ᱦᱤᱡᱩᱜ ᱠᱷᱟᱹᱛᱤᱨ ᱛᱮ ᱞᱟᱣᱩᱰᱞᱤ ᱫᱚ ᱤᱧ ᱫᱚᱧ ᱯᱟᱲᱦᱟᱜ ᱠᱟᱱᱟ᱾ ᱟᱨ ᱢᱤᱫᱴᱟᱝ ᱠᱟᱛᱷᱟ ᱱᱤᱱᱟᱹᱜ ᱫᱤᱱ ᱵᱷᱤᱛᱤᱨ ᱨᱤᱧ ᱵᱟᱰᱟᱭ ᱠᱮᱜᱼᱟ ᱠᱤ ᱠᱞᱟᱥ ᱮᱠᱡᱟᱢ ᱨᱮᱫᱚ ᱯᱟᱥ ᱞᱟᱹᱜᱤᱫ ᱛᱮᱫᱚ ᱢᱟᱱᱮ ᱢᱤᱫᱴᱟᱝ ᱧᱤᱫᱟᱹ ᱯᱟᱲᱦᱟᱣ ᱦᱚᱸ ᱠᱟᱯᱷᱤ ᱜᱮᱭᱟ᱾ ᱟᱨ ᱱᱚᱣᱟ ᱡᱟᱦᱟᱸ ᱱᱟᱦᱟᱜ ᱠᱚᱢᱯᱤᱴᱤᱴᱤᱵᱷ ᱮᱠᱡᱟᱢ ᱠᱚ, ᱚᱱᱟ ᱞᱟᱹᱜᱤᱫ ᱛᱮᱫᱚ ᱟᱹᱰᱤᱜᱟᱱ ᱯᱨᱤᱯᱟᱨᱮᱥᱚᱱ ᱦᱩᱭᱩᱜᱼᱟ᱾ ᱟᱨ ᱢᱤᱫ ᱫᱤᱱ ᱵᱟᱨᱥᱤᱧ ᱯᱟᱲᱦᱟᱣ ᱛᱮᱦᱚᱸ ᱵᱟᱭ ᱦᱩᱭᱩᱜᱼᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱠᱞᱟᱥ ᱮᱠᱡᱟᱢ ᱠᱚᱨᱮᱱᱟᱜ ᱡᱟᱦᱟᱸ ᱱᱟᱦᱟᱜ, ᱚᱱᱟ ᱠᱚᱫᱚ ᱢᱤᱫᱴᱟᱝ ᱥᱤᱞᱟᱵᱚᱥ ᱣᱟᱭᱤᱡᱽ ᱟᱨ ᱥᱤᱞᱮᱠᱴᱮᱰ ᱠᱚᱥᱪᱮᱱ ᱮᱢ ᱠᱚᱨᱟᱣᱟ, ᱢᱮᱱᱠᱷᱟᱱ ᱱᱚᱣᱟ ᱠᱚᱫᱚ ᱵᱟᱝᱟ᱾ ᱠᱞᱟᱥ ᱮᱠᱡᱟᱢ ᱞᱟᱹᱜᱤᱫ ᱫᱚ ᱥᱤᱞᱮᱠᱴᱮᱰ ᱠᱚᱥᱪᱮᱱ ᱮᱢ ᱠᱚᱵᱷᱟᱨ ᱞᱮᱠᱷᱟᱱ ᱜᱮ ᱟᱢ ᱯᱟᱥᱚᱜ ᱟᱢ, ᱢᱟᱱᱮ ᱚᱱᱠᱟ ᱪᱮᱫ ᱦᱚᱸ ᱫᱤᱠᱠᱟᱛ ᱵᱟᱝᱟ, ᱟᱹᱰᱤ ᱵᱮᱥ ᱢᱟᱨᱠ ᱛᱮᱢ ᱯᱟᱥᱟ᱾ ᱢᱮᱱᱠᱷᱟᱱ ᱠᱚᱢᱯᱤᱴᱤᱴᱤᱵᱷ ᱞᱟᱹᱜᱤᱫ ᱡᱚᱠᱷᱚᱱᱮᱢ ᱛᱮᱭᱟᱨᱤᱭᱟ, ᱩᱱ ᱥᱚᱢᱚᱭ ᱫᱚ ᱢᱟᱱᱮ ᱡᱷᱚᱛᱚ ᱞᱮᱠᱟᱱᱟᱜ ᱱᱚᱞᱮᱡᱽ ᱜᱮᱭᱟᱱ ᱦᱩᱭ ᱟᱢᱟ, ᱟᱨ ᱡᱟᱹᱥᱛᱤ ᱠᱷᱚᱱ ᱡᱟᱹᱥᱛᱤ ᱱᱚᱞᱮᱡᱽ ᱮᱢ ᱜᱮᱭᱟᱱ ᱞᱮᱱᱟ ᱡᱮ ᱟᱢ ᱚᱱᱟ ᱠᱚᱢ ᱠᱳᱣᱟᱞᱤᱯᱷᱟᱭ ᱫᱟᱲᱮᱭᱟᱜᱼᱟ᱾ ᱛᱚ ᱚᱱᱟ ᱦᱤᱥᱟᱹᱵ ᱛᱮ ᱟᱨ ᱠᱚᱢᱯᱤᱴᱤᱴᱚᱨ ᱦᱚᱸ ᱱᱤᱛᱚᱜᱟᱜ ᱡᱩᱜᱽ ᱨᱮᱫᱚ ᱩᱱᱟᱹᱜ ᱜᱮᱠᱚ ᱰᱷᱮᱨ ᱮᱱᱟ ᱠᱚ, ᱵᱟᱨᱚ ᱵᱚᱨᱚᱱ ᱠᱳᱪᱤᱝ ᱥᱮᱱᱴᱟᱨ ᱠᱚ ᱵᱮᱱᱟᱣ ᱮᱱᱟ, ᱟᱨ ᱥᱮᱞᱯ ᱥᱴᱟᱰᱤ ᱟᱛᱮ ᱩᱱᱠᱩ ᱠᱚ ᱴᱮᱠᱮᱞ ᱫᱚ ᱠᱟᱹᱡ ᱢᱩᱥᱠᱤᱞ ᱜᱮᱭᱟ᱾ ᱛᱚ ᱟᱵᱚ ᱞᱟᱹᱜᱤᱫ ᱢᱟ ᱟᱵᱚ ᱢᱤᱫᱴᱟᱝ ᱥᱤᱴ ᱫᱚᱨᱠᱟᱨ, ᱢᱟᱱᱮ ᱦᱚᱲ ᱥᱟᱞᱟᱜ ᱫᱚ ᱪᱮᱫ ᱠᱚᱢᱯᱮᱭᱟᱨᱟᱢ᱾ ᱛᱚ ᱚᱱᱟ ᱦᱤᱥᱟᱹᱵ ᱛᱮ ᱟᱵᱚ ᱵᱚᱱ ᱯᱨᱤᱯᱟᱨᱮᱥᱚᱱᱚᱜᱼᱟ ᱥᱮᱞᱯ ᱥᱴᱟᱰᱤ ᱛᱮᱜᱮ᱾ ᱟᱨ ᱡᱟᱦᱟᱸ ᱥᱚᱢᱵᱷᱚᱵ ᱟᱵᱚ ᱫᱟᱨᱟᱭ ᱛᱮ ᱚᱱᱟ ᱵᱚᱱ ᱠᱚᱨᱟᱣ ᱟᱵᱚᱱ᱾ ᱟᱨ ᱱᱤᱛᱚᱜ ᱵᱩᱡᱩᱫ ᱵᱩᱡᱩᱫᱚᱜ ᱠᱟᱱᱟ ᱠᱚ ᱠᱚᱢᱯᱤᱴᱤᱴᱚᱨ, ᱛᱚ ᱩᱱᱠᱩ ᱥᱟᱞᱟᱜ ᱠᱚᱢᱯᱤᱴᱤᱥᱚᱱ ᱞᱟᱹᱜᱤᱫ ᱛᱮᱫᱚ ᱱᱤᱡᱮᱨᱟᱜ ᱠᱚᱱᱯᱷᱤᱰᱮᱱᱥ ᱵᱟᱲᱦᱟᱣ ᱦᱩᱭᱩᱜᱼᱟ᱾ ᱟᱨ ᱥᱮᱞᱯ ᱥᱴᱟᱰᱤ ᱛᱮᱜᱮ ᱱᱚᱣᱟ ᱩᱱᱠᱩ ᱠᱚ ᱴᱮᱠᱮᱞ ᱦᱩᱭᱩᱜᱼᱟ᱾ ᱛᱚ ᱪᱚᱞᱚ ᱧᱮᱞ ᱦᱩᱭᱩᱜᱼᱟ ᱪᱮᱫ ᱪᱤᱠᱟᱹᱜ ᱠᱟᱱᱟ᱾ ᱟᱨ ᱡᱟᱦᱟᱸᱭ ᱠᱚ ᱡᱩᱫᱤ ᱯᱮ ᱱᱟᱣᱟ ᱜᱮᱭᱟ ᱤᱧᱟᱹᱜ ᱪᱮᱱᱮᱞ ᱨᱮ, ᱛᱚᱠᱷᱟᱱ ᱫᱚ ᱥᱟᱵᱥᱠᱨᱟᱭᱤᱵ ᱠᱟᱛᱮ ᱟᱯᱮᱭᱟᱜ ᱥᱟᱯᱳᱨᱴ ᱤᱢᱟᱹᱧ ᱯᱮ᱾ ᱟᱨ ᱱᱚᱝᱠᱟ ᱜᱮ ᱠᱚᱱᱴᱤᱱᱤᱭᱩᱥᱞᱤ ᱟᱯᱮ ᱠᱚᱣᱟᱜ ᱥᱟᱯᱳᱨᱴ ᱧᱟᱢ ᱠᱟᱛᱮ ᱤᱧ ᱦᱚᱸ ᱠᱟᱹᱡ ᱨᱟᱹᱥᱠᱟᱹᱧ ᱵᱩᱡᱷᱟᱹᱣ ᱢᱟ, ᱯᱟᱲᱦᱟᱜ ᱞᱟᱹᱜᱤᱫ ᱢᱳᱴᱤᱵᱷᱮᱴᱚᱜ ᱢᱟᱹᱧ᱾ ᱟᱨ ᱛᱮᱦᱮᱧᱟᱜ ᱵᱷᱤᱰᱤᱭᱳ ᱨᱮᱫᱚ ᱱᱟᱦᱟᱜ ᱟᱨ ᱪᱮᱫ ᱤᱧ ᱢᱮᱱᱟ, ᱤᱱᱟᱹᱜ ᱜᱤᱧ ᱢᱮᱱᱟ᱾ ᱛᱚ 2 ᱜᱷᱚᱱᱴᱟᱧ ᱞᱟᱹᱭ ᱞᱮᱜᱼᱟ, 2 ᱜᱷᱚᱱᱴᱟᱧ ᱯᱟᱲᱦᱟᱜᱼᱟ ᱢᱮᱱᱛᱮ, ᱟᱨ 2 ᱜᱷᱚᱱᱴᱟ ᱠᱚᱢᱯᱞᱤᱴ ᱠᱮᱜᱼᱟᱹᱧ᱾ ᱛᱚ ᱦᱚᱸ ᱵᱤᱪ ᱵᱤᱪ ᱨᱮ ᱵᱤᱴᱤ ᱰᱤᱥᱴᱟᱵ ᱵᱟᱲᱟᱧ ᱠᱟᱱ ᱛᱟᱦᱮᱱᱮ, ᱚᱡᱽ ᱠᱟᱱ ᱛᱟᱦᱮᱱᱮ᱾ ᱛᱚ ᱚᱱᱟ ᱫᱚ ᱪᱮᱫ ᱦᱚᱸ ᱵᱟᱝ ᱠᱟᱱᱟ, ᱦᱟᱣᱩᱥ ᱣᱟᱭᱤᱯᱷ ᱟᱜ ᱫᱚ ᱚᱱᱟ ᱫᱚ ᱢᱟᱱᱮ ᱢᱤᱫᱴᱟᱝ ᱯᱟᱨᱴᱥ ᱠᱟᱱᱟ ᱞᱟᱭᱤᱯᱷ ᱨᱮᱱᱟᱜ, ᱚᱱᱠᱟ ᱵᱷᱟᱹᱵᱤ ᱯᱮ᱾ ᱜᱤᱫᱽᱨᱟᱹ ᱠᱚᱦᱚᱸ ᱥᱟᱶ ᱨᱮ ᱫᱩᱲᱩᱵ ᱦᱩᱭᱩᱜ ᱜᱮᱭᱟ ᱟᱨ ᱩᱱᱠᱩ ᱠᱚ ᱰᱤᱥᱴᱟᱵ ᱜᱮᱭᱟ, ᱟᱨ ᱚᱲᱟᱜ ᱨᱮᱱᱟᱜ ᱠᱟᱹᱢᱤ ᱠᱚᱦᱚᱸ ᱵᱤᱪ ᱵᱤᱪ ᱨᱮ ᱯᱟᱲᱟᱜ ᱜᱮᱭᱟ᱾ ᱚᱱᱠᱟ ᱠᱚᱱᱥᱴᱟᱱᱴ ᱫᱩᱲᱩᱵ ᱠᱟᱛᱮ ᱫᱚ ᱵᱟᱢ ᱯᱟᱲᱦᱟᱣ ᱫᱟᱲᱮᱭᱟᱜᱼᱟ ᱢᱤᱫ ᱢᱚᱱᱮᱛᱮ, ᱢᱤᱫ ᱤᱭᱟᱹᱛᱮ᱾ ᱛᱚ ᱡᱟᱭ ᱵᱷᱟᱹᱭ, ᱡᱟᱦᱟᱸ ᱞᱮᱠᱟᱛᱮ ᱨᱮᱦᱚᱸ ᱛᱚ 2 ᱜᱷᱚᱱᱴᱟ ᱫᱚ ᱠᱚᱢᱯᱞᱤᱴ ᱠᱮᱜᱼᱟᱹᱧ᱾ ᱛᱟᱨᱯᱚᱨᱮ ᱠᱟᱛᱷᱟ ᱦᱩᱭᱩᱜ ᱠᱟᱱᱟ, ᱤᱧᱟᱹᱜ ᱱᱚᱣᱟ ᱯᱨᱚᱵᱞᱮᱢ ᱦᱩᱭᱩᱜ ᱠᱟᱱᱟ ᱠᱤ ᱩᱱᱟᱹᱜ ᱫᱤᱱ ᱠᱷᱚᱱᱟᱜ ᱯᱟᱴᱷᱚ ᱨᱮᱱᱟᱜ ᱴᱚᱪ ᱵᱟᱹᱜᱤ ᱠᱟᱹᱜᱼᱟᱹᱧ, ᱟᱨ ᱢᱟᱱᱮ ᱱᱤᱛᱚᱜ ᱤᱧ ᱦᱩᱯᱴᱟᱹ ᱜᱮ ᱤᱝᱞᱤᱥ ᱛᱮ ᱡᱟᱦᱟᱸ ᱛᱤᱱᱟᱹᱜ ᱤᱭᱟᱹ ᱠᱚ ᱢᱮᱱᱟᱜᱼᱟ, ᱚᱱᱟ ᱠᱚᱧ ᱯᱟᱲᱦᱟᱜ ᱠᱟᱱ ᱠᱷᱟᱱ ᱠᱟᱹᱡ ᱯᱨᱚᱵᱞᱮᱢᱚᱜ ᱠᱟᱱᱟ ᱤᱧ ᱞᱟᱹᱜᱤᱫ ᱛᱮ, ᱚᱱᱟ ᱠᱚ ᱢᱟᱭᱤᱱᱰ ᱨᱮ ᱥᱮᱴ ᱞᱟᱹᱜᱤᱫ ᱛᱮ, ᱢᱟᱱᱮ ᱣᱟᱨᱰ ᱵᱟᱭ ᱣᱟᱨᱰ ᱩᱭᱦᱟᱹᱨ ᱫᱚᱦᱚ ᱞᱟᱹᱜᱤᱫ ᱛᱮ, ᱪᱮᱫᱟᱜ ᱥᱮ ᱳᱰᱤᱭᱟ ᱢᱤᱰᱤᱭᱟᱢ ᱜᱤᱫᱽᱨᱟᱹ ᱠᱟᱹᱱᱟᱹᱧ ᱟᱨ ᱳᱰᱤᱭᱟ ᱛᱮᱜᱮ ᱢᱤᱫ ᱜᱤᱫᱽᱨᱟᱹ ᱠᱷᱚᱱᱟᱜ ᱤᱧ ᱯᱟᱲᱦᱟᱣ ᱟᱠᱟᱱᱟ ᱟᱨ ᱤᱧᱟᱹᱜ ᱥᱴᱨᱤᱢ ᱦᱚᱸ ᱟᱨᱴᱥ ᱛᱟᱦᱮᱸ ᱠᱟᱱᱟ᱾ ᱛᱚ ᱡᱟᱦᱟᱱᱟᱜ ᱡᱤᱱᱤᱥ ᱳᱰᱤᱭᱟ ᱛᱮ ᱡᱩᱫᱤᱧ ᱯᱟᱲᱦᱟᱣ ᱜᱚᱫ ᱠᱷᱟᱱ ᱫᱚ ᱢᱤᱫ ᱯᱟᱲᱦᱟᱣ ᱛᱮᱜᱮ ᱯᱟᱞᱮᱱ ᱩᱭᱦᱟᱹᱨᱤᱧ ᱛᱟᱦᱮᱸ, ᱢᱟᱱᱮ ᱩᱱᱟᱹᱜ ᱫᱤᱱ ᱫᱚᱧ ᱩᱭᱦᱟᱹᱨᱤᱧ ᱫᱚᱦᱚᱭ ᱛᱟᱦᱮᱸᱫ᱾ ᱱᱤᱛᱚᱜ ᱫᱚ ᱠᱟᱹᱡ ᱚᱱᱟ ᱦᱚᱸ, ᱚᱱᱟ ᱤᱭᱟᱹ ᱞᱮᱵᱮᱞ ᱦᱚᱸ ᱠᱚᱢ ᱟᱠᱟᱱ ᱛᱤᱧᱟᱹ ᱩᱭᱦᱟᱹᱨ ᱫᱚᱦᱚ ᱨᱮᱱᱟᱜ ᱦᱚᱸ᱾ ᱟᱨ ᱢᱮᱱᱠᱷᱟᱱ ᱤᱧᱤᱧ ᱵᱷᱟᱹᱵᱤᱭᱮᱫᱼᱟ ᱠᱤ ᱱᱤᱛᱚᱜ ᱫᱚ ᱡᱟᱦᱟᱱᱟᱜ ᱤᱧ ᱯᱟᱲᱦᱟᱜᱼᱟ ᱠᱚᱢᱯᱤᱴᱤᱴᱤᱵᱷ ᱞᱟᱹᱜᱤᱫ ᱫᱚ, ᱵᱮᱴᱟᱨᱚᱜᱼᱟ ᱤᱝᱞᱤᱥ ᱛᱮ ᱡᱟᱦᱟᱸ ᱵᱩᱠ ᱠᱚ ᱧᱟᱢᱚᱜ ᱠᱟᱱᱟ ᱚᱱᱟ ᱠᱚ ᱯᱟᱲᱦᱟᱣ ᱜᱮ ᱵᱷᱟᱹᱜᱤᱭᱟ᱾ ᱤᱱᱟᱹ ᱠᱷᱟᱱ ᱫᱚ ᱤᱧ ᱦᱚᱸ ᱚᱱᱟ ᱠᱚ ᱥᱟᱞᱟᱜ ᱠᱟᱹᱡ, ᱢᱟᱱᱮ ᱚᱱᱟ ᱠᱚᱥᱪᱮᱱ ᱠᱚ ᱠᱟᱹᱡ ᱤᱧ ᱵᱮᱥ ᱛᱤᱧ ᱤᱭᱟᱹ ᱫᱟᱲᱮᱭᱟᱜᱼᱟ, ᱠᱚᱵᱷᱚᱨ ᱫᱟᱲᱮᱭᱟᱜ ᱟᱹᱧ᱾ ᱟᱨ ᱳᱰᱤᱭᱟ ᱛᱮ ᱯᱟᱲᱦᱟᱣ ᱠᱟᱜ ᱠᱷᱟᱱ ᱫᱚ ᱦᱩᱱᱟᱹᱝ ᱫᱚ ᱵᱮᱥ ᱵᱟᱭ ᱦᱩᱭᱩᱜ ᱞᱮᱠᱟᱧ ᱵᱩᱡᱷᱟᱹᱣᱮᱫᱼᱟ᱾ ᱛᱚ ᱵᱟᱭᱞᱤᱝᱜᱩᱣᱟᱞ ᱡᱟᱦᱟᱸ ᱦᱤᱡᱩᱜᱼᱟ ᱠᱚᱥᱪᱮᱱ, ᱚᱱᱟ ᱠᱚ ᱞᱟᱹᱜᱤᱫ ᱫᱚ ᱴᱷᱤᱠ ᱜᱮᱭᱟ, ᱟᱨ ᱡᱟᱦᱟᱸ ᱵᱟᱭᱞᱤᱝᱜᱩᱣᱟᱞ ᱵᱟᱭ ᱦᱤᱡᱩᱜᱼᱟ ᱠᱚᱥᱪᱮᱱ, ᱚᱱᱟ ᱠᱚ ᱞᱟᱹᱜᱤᱫ ᱫᱚ ᱠᱟᱹᱡ ᱦᱚᱨᱚᱵᱚᱨᱚᱜ ᱟᱢ᱾ ᱛᱚ ᱵᱮᱴᱟᱨᱚᱜᱼᱟ ᱤᱝᱞᱤᱥ ᱛᱮᱜᱮ ᱯᱟᱲᱦᱟᱣ ᱜᱮ᱾ ᱛᱚ ᱪᱚᱞᱚ, ᱤᱧᱟᱹᱜ ᱯᱨᱤᱯᱟᱨᱮᱥᱚᱱ ᱡᱟᱨᱱᱤ ᱨᱮ ᱟᱯᱮ ᱦᱚᱸ ᱥᱟᱶ ᱨᱮ ᱛᱟᱦᱮᱱ ᱯᱮ᱾ ᱟᱨ ᱡᱟᱦᱟᱸᱭ ᱠᱚ ᱱᱟᱦᱟᱜ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱛᱟᱵᱚᱱ ᱯᱮ᱾